ᱡᱟᱦᱟᱸ ᱜᱮ ᱛᱟᱵᱚᱱ ᱯᱮ ᱚᱞᱚᱜ ᱠᱟᱱ ᱛᱟᱵᱚᱱᱟ, ᱵᱟᱝᱠᱷᱟᱱ ᱡᱟᱦᱟᱸᱭ ᱜᱩᱨᱩᱣᱟᱜ ᱢᱟᱫᱽᱫᱷᱚᱢ ᱛᱮ ᱡᱟᱦᱟᱱᱟᱜ ᱜᱮᱵᱚᱱ ᱪᱮᱫᱚᱜ ᱠᱟᱱᱟ, ᱢᱚᱱᱮ ᱞᱟᱜᱟᱣ ᱠᱟᱛᱮᱱ ᱚᱱᱟᱢ ᱪᱷᱩᱴᱟᱹᱣ ᱞᱮᱱᱠᱷᱟᱱ ᱪᱮᱫ ᱫᱟᱲᱮᱭᱟᱜ ᱜᱮᱭᱟᱢ᱾ ᱟᱨ ᱵᱟᱝᱠᱷᱟᱱ ᱜᱩᱨᱩ ᱛᱟᱦᱮᱱ ᱛᱩᱞᱩᱡ ᱦᱚᱸ ᱟᱢ ᱫᱚᱢ ᱢᱩᱨᱩᱠᱚᱜ ᱜᱮᱭᱟ᱾ ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢ ᱢᱮᱱᱟᱜᱼᱟ ᱢᱟᱲᱟᱝ ᱥᱮᱱ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱛᱮᱦᱮᱧ ᱫᱚ ᱦᱩᱭᱩᱜ ᱠᱟᱱᱟ ᱥᱮᱯᱴᱮᱢᱵᱚᱨ 5 ᱛᱟᱹᱨᱤᱠᱷ᱾ ᱛᱚ ᱡᱚᱛᱚ ᱜᱮ ᱵᱟᱰᱟᱭ ᱟᱠᱟᱫ ᱜᱮᱭᱟ ᱵᱚᱱ, ᱛᱮᱦᱮᱧ ᱫᱚ ᱢᱟᱪᱮᱫ ᱢᱟᱦᱟ ᱠᱟᱱᱟ, ᱜᱩᱨᱩ ᱫᱤᱵᱚᱥ, ᱴᱤᱪᱟᱨᱥ ᱰᱮ ᱠᱚᱵᱚᱱ ᱢᱮᱱᱮᱫᱼᱟ᱾ ᱛᱚ ᱛᱮᱦᱮᱧ ᱫᱚ ᱚᱱᱟ ᱠᱟᱱᱟ ᱱᱟᱦᱟᱜ᱾ ᱟᱨ ᱱᱤᱛᱚᱝ ᱤᱧ ᱢᱮᱱᱟᱭᱟ ᱤᱧ ᱥᱩᱨ ᱨᱮ ᱥᱟᱨ᱾ ᱛᱚ ᱱᱩᱭ ᱜᱮ ᱡᱚᱛᱚᱭᱤᱡ ᱠᱟᱱᱟᱭ ᱤᱧᱤᱡ ᱫᱚ, ᱥᱟᱨ ᱦᱚᱸ ᱜᱮ, ᱥᱟᱨ ᱦᱚᱸ ᱜᱮ, ᱛᱚ ᱪᱷᱟᱛᱟ ᱫᱟᱨᱮ ᱦᱚᱸ ᱡᱚᱛᱚᱭᱤᱡ ᱠᱟᱱᱟᱭ᱾ ᱟᱨ ᱱᱩᱭᱟᱜ ᱤᱫᱤ ᱛᱮᱜᱮ ᱱᱟᱦᱟᱜ ᱛᱟᱵᱚᱱ ᱤᱧ ᱢᱟᱲᱟᱝ ᱥᱮᱱ ᱱᱚᱜᱼᱚᱭ ᱞᱟᱦᱟ ᱫᱟᱲᱮ ᱟᱠᱟᱫ ᱟᱹᱧ᱾ ᱛᱚ ᱤᱧᱟᱹᱜ ᱢᱟ ᱵᱟᱰᱟᱭ ᱜᱮᱭᱟᱵᱚᱱ ᱢᱟᱲᱟᱝ ᱛᱟᱦᱮᱱᱚᱜ, ᱚᱠᱚᱭ ᱠᱚ ᱵᱟᱰᱟᱭ ᱠᱟᱜ ᱠᱷᱟᱱ ᱵᱚᱱ ᱱᱟᱯᱟᱭ ᱠᱟᱛᱷᱟ ᱜᱮ, ᱢᱟᱲᱟᱝᱟᱜ ᱵᱷᱤᱰᱤᱭᱳ ᱠᱚᱨᱮ ᱞᱟᱹᱭ ᱟᱠᱟᱫ ᱜᱤᱭᱟᱹᱧ᱾ ᱛᱚ ᱡᱟᱱᱟᱢ ᱚᱲᱟᱜ ᱨᱮᱫᱚ ᱛᱟᱦᱮᱱ ᱤᱧ ᱫᱚ +2 ᱫᱷᱟᱹᱵᱤᱡ ᱜᱤᱧ ᱚᱞ ᱞᱮᱱ ᱛᱟᱦᱮᱱᱚᱜ᱾ ᱚᱸᱰᱮ ᱠᱷᱚᱱᱟᱜ ᱢᱟᱲᱟᱝ ᱥᱮᱱ ᱫᱚ ᱵᱟᱹᱧ ᱞᱟᱦᱟ ᱫᱟᱲᱮ ᱟᱠᱟᱫ ᱟᱹᱧ᱾ ᱛᱚ ᱡᱮᱛᱮ ᱵᱮᱲᱮ ᱱᱩᱭ ᱥᱟᱨ ᱜᱮ ᱱᱟᱦᱟᱜ ᱟᱡ ᱴᱷᱮᱱ ᱟᱹᱜᱩ ᱠᱟᱛᱮᱱ ᱱᱟᱦᱟᱜ ᱟᱡ ᱮ ᱟᱹᱜᱩ ᱠᱤᱫᱤᱧ, ᱤᱱᱟᱹ ᱯᱚᱨᱮ ᱜᱮ ᱢᱟᱲᱟᱝ ᱥᱮᱱ ᱦᱳᱭ +2 ᱚᱞ ᱦᱚᱪᱚ ᱠᱤᱫᱤᱧ ᱛᱮ ᱚᱱᱟ ᱠᱚ ᱠᱞᱤᱭᱟᱨ ᱮᱱᱟ᱾ ᱛᱚ ᱤᱱᱟᱹ ᱯᱚᱨᱮ ᱱᱟᱦᱟᱜ ᱱᱤᱛᱚᱝ ᱜᱨᱮᱡᱩᱭᱮᱥᱚᱱ ᱪᱟᱹᱞᱩ ᱟᱠᱟᱱᱟ᱾ ᱛᱚ ᱪᱟᱹᱞᱩ ᱟᱠᱟᱱ ᱜᱮᱭᱟ ᱱᱟᱦᱟᱜ, ᱠᱚᱱᱴᱤᱱᱤᱭᱩ ᱟᱹᱣᱨᱤ ᱪᱟᱵᱟᱜ ᱜᱮᱭᱟ᱾ ᱛᱚ ᱱᱚᱜᱼᱚ ᱱᱚᱝᱠᱟ ᱠᱟᱛᱷᱟ ᱛᱟᱵᱚᱱ᱾ ᱟᱨ ᱛᱮᱦᱮᱧᱟᱜ ᱱᱚᱣᱟ ᱢᱟᱪᱮᱫ ᱢᱟᱦᱟ ᱤᱫᱤ ᱠᱟᱛᱮᱱ ᱥᱟᱨ ᱜᱮ ᱟᱢ ᱥᱴᱩᱰᱮᱱᱴ ᱠᱚ ᱪᱮᱫ ᱥᱚᱱᱫᱮᱥᱮᱢ ᱮᱢᱟ ᱠᱚ ᱠᱟᱱᱟ? ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱟᱨ ᱛᱮᱦᱮᱧ ᱫᱚ ᱱᱟᱦᱟᱜ ᱥᱮᱯᱴᱮᱢᱵᱚᱨ 5 ᱛᱟᱹᱨᱤᱠᱷ ᱠᱟᱱ ᱛᱟᱵᱚᱱᱟ᱾ ᱟᱨ ᱛᱮᱦᱮᱧ ᱫᱚ ᱫᱤᱥᱚᱢ ᱡᱟᱠ ᱡᱟᱦᱟᱸ ᱛᱤᱱᱟᱹᱜ ᱱᱟᱦᱟᱜ ᱤᱱᱥᱴᱤᱴᱤᱭᱩᱴ ᱢᱮᱱᱟᱜᱼᱟ ᱟᱨ ᱵᱟᱝᱢᱟ ᱥᱤᱠᱠᱷᱟᱱᱩᱥᱴᱷᱟᱱ ᱢᱮᱱᱟᱜᱼᱟ, ᱡᱚᱛᱚ ᱠᱚᱨᱮ ᱜᱮ ᱛᱮᱦᱮᱧᱟᱜ ᱫᱤᱱ ᱫᱚ ᱜᱩᱨᱩ ᱫᱤᱵᱚᱥ ᱟᱨ ᱵᱟᱝᱢᱟ ᱢᱟᱪᱮᱫ ᱢᱟᱦᱟ, ᱴᱤᱪᱟᱨᱥ ᱰᱮ ᱠᱚ ᱢᱟᱱᱟᱣᱮᱫ ᱛᱟᱵᱚᱱᱟ᱾ ᱟᱨ ᱛᱮᱦᱮᱧ ᱫᱚ ᱱᱟᱦᱟᱜ ᱠᱷᱟᱥ ᱜᱩᱨᱩ ᱫᱤᱵᱚᱥ ᱫᱚ ᱱᱚᱣᱟ ᱞᱟᱹᱜᱤᱫ ᱠᱚ ᱢᱟᱱᱟᱣᱮᱫᱼᱟ, ᱡᱟᱦᱟᱸ ᱱᱟᱦᱟᱜ ᱰᱚᱠᱴᱚᱨ ᱨᱟᱫᱷᱟᱠᱨᱤᱥᱱᱚᱱ, ᱩᱱᱤᱭᱟᱜ ᱡᱟᱱᱟᱢ ᱢᱟᱦᱟ ᱠᱟᱱᱟ᱾ ᱩᱱᱤ ᱫᱚ ᱢᱤᱫ ᱴᱤᱪᱟᱨᱥ ᱮ ᱛᱟᱦᱮᱸ ᱠᱟᱱᱟ᱾ ᱩᱱᱤᱭᱟᱜ ᱡᱟᱱᱟᱢ ᱢᱟᱦᱟ ᱜᱮ ᱴᱤᱪᱟᱨᱥ ᱰᱮ ᱞᱮᱠᱟᱛᱮ ᱱᱟᱦᱟᱜ ᱵᱚᱱ ᱢᱟᱱᱟᱣᱮᱫᱼᱟ᱾ ᱟᱨ ᱪᱮᱫ ᱤᱧ ᱢᱮᱱᱟ, ᱛᱮᱦᱮᱧ ᱫᱚ ᱴᱤᱪᱟᱨᱥ ᱰᱮ ᱦᱤᱥᱟᱹᱵ ᱛᱮ ᱤᱧ ᱢᱤᱫ ᱴᱤᱪᱟᱨ ᱠᱟᱱᱟᱢ, ᱞᱟᱹᱭ ᱧᱚᱜ ᱢᱮ᱾ ᱴᱤᱪᱟᱨᱥ ᱰᱮ ᱦᱤᱥᱟᱹᱵ ᱛᱮ ᱥᱴᱩᱰᱮᱱᱴ ᱠᱚ ᱱᱚᱣᱟᱧ ᱢᱮᱛᱟ ᱠᱚᱣᱟ, ᱥᱴᱩᱰᱮᱱᱴ ᱠᱚ ᱟᱨ ᱵᱟᱝᱢᱟ ᱯᱟᱹᱴᱷᱩᱣᱟᱹ ᱠᱚ, ᱥᱤᱴᱤᱭᱟᱹ ᱠᱚ, ᱤᱧᱟᱹᱜ ᱯᱟᱥᱴᱟ ᱥᱮᱫ ᱠᱷᱚᱱ ᱱᱤᱱᱟᱹᱜ ᱥᱚᱱᱫᱮᱥ ᱛᱟᱦᱮᱱ ᱠᱟᱱᱟ, ᱡᱟᱦᱟᱸ ᱜᱮ ᱛᱟᱵᱚᱱ ᱯᱮ ᱚᱞᱚᱜ ᱠᱟᱱ ᱛᱟᱵᱚᱱᱟ, ᱵᱟᱝᱠᱷᱟᱱ ᱡᱟᱦᱟᱸᱭ ᱜᱩᱨᱩᱣᱟᱜ ᱢᱟᱫᱽᱫᱷᱚᱢ ᱛᱮ ᱡᱟᱦᱟᱱᱟᱜ ᱜᱮᱵᱚᱱ ᱪᱮᱫᱚᱜ ᱠᱟᱱᱟ, ᱢᱚᱱᱮ ᱞᱟᱜᱟᱣ ᱠᱟᱛᱮᱱ ᱚᱱᱟᱢ ᱪᱷᱩᱴᱟᱹᱣ ᱞᱮᱱᱠᱷᱟᱱ ᱪᱮᱫ ᱫᱟᱲᱮᱭᱟᱜ ᱜᱮᱭᱟᱢ᱾ ᱟᱨ ᱵᱟᱝᱠᱷᱟᱱ ᱜᱩᱨᱩ ᱛᱟᱦᱮᱱ ᱛᱩᱞᱩᱡ ᱦᱚᱸ ᱟᱢ ᱫᱚᱢ ᱢᱩᱨᱩᱠᱚᱜ ᱜᱮᱭᱟ᱾ ᱪᱮᱫᱟᱜ ᱪᱮ ᱜᱩᱨᱩ ᱢᱟ ᱞᱟᱹᱭᱟᱢ ᱜᱮᱭᱟ ᱟᱨ ᱟᱢ ᱵᱟᱢ ᱪᱮᱫᱚᱜᱼᱟ᱾ ᱮᱱᱠᱷᱟᱱ ᱫᱚ ᱩᱱᱤ ᱢᱟ ᱫᱟᱜ ᱞᱮᱠᱟ ᱢᱟ ᱵᱟᱭ ᱧᱩᱣᱟᱢᱟ, ᱮᱱᱠᱷᱟᱱ ᱵᱟᱢ ᱪᱮᱫ ᱫᱟᱲᱮᱭᱟᱜᱼᱟ᱾ ᱡᱟᱦᱟᱸ ᱞᱮᱠᱟ ᱱᱩᱭ ᱢᱟᱰᱟᱢᱟᱜ ᱠᱟᱛᱷᱟᱧ ᱢᱮᱱᱟ, ᱱᱩᱭ ᱫᱚ ᱥᱟᱨ ᱥᱟᱨ ᱫᱚ ᱱᱚᱣᱟ ᱞᱟᱹᱜᱤᱫ ᱱᱟᱦᱟᱜ ᱮ ᱢᱮᱱᱮᱜᱼᱟ, ᱪᱮᱠᱟᱛᱮ +2 ᱨᱮᱦᱚᱸ ᱤᱧ ᱜᱤᱧ ᱯᱟᱲᱦᱟᱣ ᱟᱠᱟᱫᱮᱭᱟ, ᱟᱨ +3 ᱨᱮ ᱱᱟᱦᱟᱜ ᱱᱤᱛᱚᱝ ᱮ ᱠᱚᱨᱟᱣᱮᱫᱼᱟ, ᱤᱧ ᱜᱤᱧ ᱯᱟᱲᱦᱟᱣᱮ ᱠᱟᱱᱟ᱾ ᱟᱨ ᱵᱟᱯᱞᱟ ᱠᱟᱛᱮᱫ ᱢᱟ ᱠᱚᱞᱮᱡᱽ ᱢᱟ ᱱᱟᱦᱟᱜ ᱥᱮᱱᱚᱜ ᱢᱟ ᱯᱩᱨᱟᱹ ᱜᱤᱧ ᱵᱚᱱᱫ ᱟᱠᱟᱫᱮᱭᱟ᱾ ᱠᱚᱞᱮᱡᱽ ᱫᱚ ᱱᱚᱰᱮ ᱜᱮ ᱦᱩᱭᱩᱜ ᱠᱟᱱᱟ᱾ ᱢᱟᱱᱮ ᱚᱲᱟᱜ ᱨᱮᱜᱮ ᱯᱟᱲᱦᱟᱜᱼᱟᱭ, ᱤᱧᱟᱹᱜ ᱜᱟᱭᱤᱰ ᱢᱟᱫᱽᱫᱷᱚᱢ ᱛᱮ ᱡᱟᱦᱟᱸ ᱛᱤᱱᱟᱹᱜ ᱱᱟᱦᱟᱜ ᱤᱧ ᱯᱟᱲᱦᱟᱣ ᱫᱟᱲᱮᱭᱟᱭᱟ, ᱤᱱᱟᱹᱜ ᱮᱠᱡᱟᱢ ᱮ ᱮᱢᱟ᱾ ᱟᱨ ᱵᱟᱯᱞᱟ ᱠᱟᱛᱮᱫ ᱠᱚᱞᱮᱡᱽ ᱥᱮᱱᱚᱜ ᱫᱚ ᱱᱚᱣᱟ ᱞᱟᱹᱜᱤᱫ ᱤᱧ ᱵᱚᱱᱫ ᱟᱠᱟᱫᱮᱭᱟ, ᱪᱤᱠᱟᱹᱛᱮ ᱚᱲᱟᱜ ᱨᱮᱱᱟᱜ ᱠᱟᱹᱢᱤ ᱦᱚᱸᱛᱚ ᱧᱮᱞ ᱦᱩᱭᱩᱜᱼᱟ᱾ ᱥᱟᱝᱥᱟᱨᱤᱠ ᱡᱤᱵᱚᱱ ᱦᱩᱭ ᱠᱟᱛᱮᱫ ᱡᱩᱫᱤ ᱟᱢ ᱠᱚᱞᱮᱡᱽ ᱜᱮ ᱫᱤᱱᱟᱹᱢ ᱪᱟᱞᱟᱜᱼᱟ, ᱠᱚᱞᱮᱡᱽ ᱨᱮ ᱚᱞ ᱯᱟᱲᱦᱟᱣ ᱦᱩᱭᱩᱜ ᱠᱟᱱᱟ ᱪᱮ ᱵᱟᱭ ᱦᱩᱭᱩᱜ ᱠᱟᱱᱟ, ᱚᱱᱟ ᱢᱟ ᱥᱟᱺᱜᱤᱧ ᱨᱮᱱᱟᱜ ᱠᱟᱛᱷᱟ᱾ ᱛᱚ ᱟᱢ ᱡᱩᱫᱤ ᱫᱤᱱ ᱜᱮ ᱵᱟᱦᱟᱱᱟ ᱠᱟᱛᱮᱫ ᱠᱚᱞᱮᱡᱽ ᱜᱮᱢ ᱥᱮᱱᱚᱜᱼᱟ, ᱮᱱᱠᱷᱟᱱ ᱚᱲᱟᱜ ᱨᱮᱱᱟᱜ ᱠᱟᱹᱢᱤ ᱚᱠᱚᱭ ᱠᱟᱹᱢᱤᱭᱟ? ᱛᱚ ᱚᱱᱟ ᱞᱮᱠᱟᱛᱮ ᱠᱚᱞᱮᱡᱽ ᱫᱚ ᱵᱟᱭ ᱥᱮᱱᱚᱜ ᱠᱟᱱᱟ, ᱤᱧ ᱜᱮ ᱱᱟᱦᱟᱜ ᱟᱡᱤᱡ ᱴᱤᱪᱟᱨ᱾ ᱟᱨ ᱚᱱᱟ ᱞᱟᱹᱜᱤᱫ ᱛᱮ ᱱᱟᱦᱟᱜ ᱤᱧ ᱦᱚᱸ ᱴᱤᱪᱟᱨ, ᱥᱟᱨ ᱢᱮᱱᱛᱮᱜᱤᱧ ᱵᱷᱟᱹᱵᱤ ᱟᱠᱟᱫ ᱜᱮᱭᱟ᱾ ᱛᱚ ᱚᱞᱚᱜ ᱴᱟᱭᱤᱢ ᱡᱚᱦᱚᱜ ᱜᱮ ᱱᱟᱦᱟᱜ ᱥᱟᱨ, ᱟᱨ ᱵᱟᱹᱠᱤ ᱴᱟᱭᱤᱢ ᱨᱮᱫᱚ ᱱᱟᱦᱟᱜ ᱡᱟᱦᱟᱸ ᱞᱮᱠᱟ ᱱᱚᱨᱢᱟᱞ ᱥᱚᱝᱥᱟᱨᱤᱠ ᱡᱤᱵᱚᱱ, ᱟᱵᱚᱣᱟᱜ ᱡᱟᱦᱟᱸ ᱞᱮᱠᱟ ᱥᱟᱹᱜᱟᱹᱭ ᱢᱮᱱᱟᱜᱼᱟ, ᱚᱱᱟ ᱦᱤᱥᱟᱹᱵ ᱜᱮ᱾ ᱟᱨ ᱱᱩᱭ ᱫᱚ ᱚᱞᱚᱜ ᱡᱚᱦᱚᱜ ᱫᱚ ᱟᱹᱰᱤ ᱡᱳᱨ ᱫᱟᱞ ᱫᱚᱭ ᱡᱚᱢ ᱟᱠᱟᱫᱼᱟ᱾ ᱟᱨ ᱟᱠᱚ ᱚᱲᱟᱜ ᱨᱮᱦᱚᱸᱭ ᱞᱟᱹᱭ ᱟᱠᱟᱫ ᱜᱮᱭᱟ᱾ ᱚᱱᱟ ᱦᱚᱸ ᱞᱟᱹᱭ ᱛᱚᱨᱟ ᱠᱟᱜ᱾ ᱟᱠᱚ ᱚᱲᱟᱜ ᱨᱮᱦᱚᱸᱭ ᱞᱟᱹᱭ ᱟᱠᱟᱫ ᱜᱮᱭᱟ᱾ ᱟᱫᱚ ᱟᱠᱚ ᱚᱲᱟᱜ ᱨᱮᱱ ᱠᱚ ᱢᱮᱱᱟ, ᱵᱟᱭ ᱵᱟᱰᱟᱭ ᱜᱮᱭᱟ, ᱵᱟᱭ ᱵᱟᱰᱟᱭ, ᱢᱟᱱᱮ ᱵᱟᱰᱟᱭ ᱜᱮᱭᱟ ᱵᱟᱭ ᱜᱟᱱᱟ ᱢᱮᱱᱛᱮ, ᱚᱱᱟ ᱢᱮᱱᱛᱮ ᱩᱱᱟᱹᱜ ᱮᱢ ᱫᱟᱞᱮᱭᱟ, ᱟᱨ ᱫᱟᱞ ᱫᱚ ᱯᱟᱲᱟᱜ ᱜᱮᱭᱟ᱾ ᱚᱠᱚᱭ ᱠᱚ ᱛᱟᱵᱚᱱ ᱯᱮ ᱫᱟᱞᱮᱫ ᱠᱚᱣᱟ ᱪᱮ ᱵᱟᱝᱟ, ᱤᱧ ᱫᱚ ᱚᱞᱚᱜ ᱨᱮᱫᱚ ᱱᱟᱦᱟᱜ ᱫᱚᱱᱰᱚ ᱫᱚ ᱱᱟᱦᱟᱜ ᱢᱩᱠᱛᱚ ᱫᱚ ᱵᱟᱹᱱᱩᱜᱼᱟ᱾ ᱫᱚᱱᱰᱚ ᱢᱩᱠᱛᱚ ᱚᱧᱪᱚᱞ ᱟᱠᱟᱫ ᱠᱚ, ᱟᱨ ᱚᱧᱪᱚᱞ ᱫᱚ ᱚᱱᱟ ᱫᱚ ᱥᱚᱨᱠᱟᱨᱮ ᱢᱩᱠᱛᱚ ᱟᱠᱟᱫ, ᱚᱱᱟ ᱫᱚ ᱥᱠᱩᱞ ᱨᱮ ᱢᱩᱠᱛᱚ ᱟᱠᱟᱫ, ᱤᱧᱟᱹᱜ ᱥᱠᱩᱞ ᱨᱮᱫᱚ ᱢᱩᱠᱛᱚ ᱫᱚ ᱵᱟᱹᱱᱩᱜᱼᱟ᱾ ᱟᱨ ᱟᱢ ᱡᱩᱫᱤ ᱠᱚᱴᱚᱠ ᱚᱞ ᱟᱠᱟᱱᱟ, CUTTACK, ᱠᱚᱴᱚᱠ, ᱟᱢᱤᱧ ᱢᱮᱛᱟᱢᱟ ᱯᱟᱲᱦᱟᱣ ᱢᱮ, ᱚᱱᱟᱜᱮ ᱟᱹᱰᱤ ᱜᱷᱟᱹᱲᱤᱡ ᱛᱮᱢ ᱠᱚᱭᱚᱜ ᱟᱠᱟᱫ, ᱠᱚᱭᱚᱜ ᱟᱠᱟᱫ 10 ᱢᱤᱱᱤᱴ ᱜᱟᱱ, ᱮᱱ ᱨᱮᱦᱚᱸ ᱪᱮᱫ ᱦᱚᱸ ᱵᱟᱢ ᱨᱮᱥᱯᱚᱱᱥᱮᱜᱼᱟ, ᱯᱟᱲᱦᱟᱣ ᱢᱮ, ᱥᱤᱫᱷᱟᱹᱢ ᱢᱮᱱ ᱠᱟᱜ ᱠᱟᱱᱟ ᱵᱟᱹᱧ ᱫᱟᱲᱮᱭᱟᱜᱼᱟ, ᱮᱱᱠᱷᱟᱱ ᱟᱢ ᱫᱚ ᱪᱮᱫ ᱤᱧ ᱪᱮᱠᱟ ᱢᱮᱭᱟ? ᱥᱩᱲᱛᱟᱹ ᱵᱟᱹᱛᱤ ᱟᱛᱮᱧ ᱞᱩᱲᱩ ᱞᱩᱲᱩ ᱢᱮᱭᱟ ᱪᱮᱧ ᱛᱷᱤᱭᱟᱹ ᱜᱚᱫ ᱠᱟᱢᱟ? ᱚᱸᱰᱮ ᱫᱚ ᱵᱟᱭ ᱜᱟᱱᱚᱜᱼᱟ, ᱯᱟᱦᱟᱨ ᱫᱚᱢ ᱧᱟᱢ ᱜᱮᱭᱟ ᱤᱧ ᱴᱷᱮᱱ ᱫᱚ᱾ ᱛᱚ ᱱᱚᱜᱼᱚᱭ ᱱᱚᱝᱠᱟ ᱠᱟᱛᱷᱟ ᱛᱟᱵᱚᱱ᱾ ᱟᱨ ᱡᱟᱦᱟᱸᱭ ᱠᱚ ᱱᱟᱦᱟᱜ ᱱᱚᱣᱟ ᱵᱷᱤᱰᱤᱭᱳ ᱯᱮ ᱧᱮᱞᱮᱜᱼᱟ, ᱡᱩᱫᱤ ᱩᱱᱟᱹᱜ, ᱢᱟᱱᱮ ᱪᱮᱫ, ᱵᱟᱭ ᱜᱟᱱᱮᱫ ᱨᱮᱦᱚᱸᱭ ᱫᱟᱞᱮ ᱠᱟᱱ ᱜᱮᱭᱟ, ᱮᱱᱠᱷᱟᱱ ᱢᱟ ᱚᱞᱚᱜ ᱠᱩᱲᱤ ᱠᱚ ᱥᱟᱶ ᱜᱮ ᱦᱩᱱᱟᱹᱝ ᱮ ᱵᱟᱯᱞᱟ ᱠᱚᱜᱼᱟ᱾ ᱛᱚ ᱚᱱᱟ ᱦᱚᱸ ᱴᱷᱤᱠ ᱠᱟᱛᱷᱟ ᱠᱟᱱ ᱜᱮᱭᱟ, ᱚᱞᱚᱜ ᱠᱩᱲᱤ ᱥᱟᱶ ᱦᱚᱸᱧ ᱵᱟᱯᱞᱟ ᱫᱟᱲᱮᱭᱟᱜ ᱜᱮᱭᱟ ᱦᱩᱱᱟᱹᱝ᱾ ᱛᱚ ᱡᱚᱛᱚ ᱚᱞᱚᱜ ᱠᱩᱲᱤ ᱜᱮ ᱡᱚᱛᱚ ᱢᱟᱱᱮ ᱵᱮᱥ ᱥᱤᱠᱠᱷᱟ ᱠᱚ ᱧᱟᱢ ᱠᱟᱜᱼᱟ, ᱚᱱᱠᱟ ᱠᱤᱪᱷᱩ ᱢᱟᱱᱮ ᱵᱟᱹᱱᱩᱜᱼᱟ᱾ ᱟᱹᱰᱤᱜᱟᱱ, ᱟᱹᱰᱤ ᱰᱷᱮᱨ ᱰᱷᱮᱨ ᱚᱞᱚᱜ ᱠᱩᱲᱤ ᱢᱮᱱᱟᱜ ᱠᱚᱣᱟ, ᱠᱤᱱᱛᱩ ᱩᱱᱠᱩ ᱴᱷᱮᱱ ᱵᱮᱥ ᱥᱤᱠᱠᱷᱟ ᱫᱚ ᱵᱟᱭ ᱛᱟᱦᱮᱱᱟ᱾ ᱦᱟᱭᱟᱨ ᱮᱡᱩᱠᱮᱥᱚᱱ ᱜᱮᱥᱮ ᱢᱮᱱᱟᱜᱼᱟ, ᱵᱮᱥ ᱮᱡᱩᱠᱮᱥᱚᱱ ᱫᱚ ᱵᱟᱭ ᱛᱟᱦᱮᱱᱟ᱾ ᱡᱟᱦᱟᱸ ᱢᱤᱫᱴᱤᱡ ᱥᱚᱝᱥᱟᱨ ᱪᱟᱹᱞᱩ ᱞᱮᱠᱟᱱ ᱮᱡᱩᱠᱮᱥᱚᱱ ᱩᱱᱠᱩ ᱴᱷᱮᱱ ᱵᱟᱭ ᱛᱟᱦᱮᱱᱟ᱾ ᱟᱹᱰᱤᱜᱟᱱ ᱥᱟᱝᱥᱟᱨᱤᱠ ᱡᱤᱵᱚᱱ ᱨᱮ ᱩᱱᱠᱩ ᱥᱟᱶ ᱵᱟᱯᱞᱟ ᱠᱟᱛᱮ ᱟᱹᱰᱤᱜᱟᱱ ᱮᱴᱠᱮᱴᱚᱬᱮ ᱦᱤᱡᱩᱜᱼᱟ᱾ ᱛᱚ ᱚᱱᱟ ᱞᱮᱠᱟᱛᱮ ᱢᱮᱰᱟᱢ ᱫᱚ ᱤᱧᱟᱹᱜ ᱜᱟᱭᱤᱰ ᱦᱤᱥᱟᱹᱵ ᱛᱮ ᱡᱟᱦᱟᱸ ᱛᱤᱱᱟᱹᱜ ᱵᱮᱥ ᱥᱤᱠᱠᱷᱟᱧ ᱮᱢ ᱫᱟᱲᱮᱭᱟᱭᱟ, ᱪᱮᱫᱚᱜ ᱟᱭ, ᱚᱲᱟᱜ ᱫᱩᱣᱟᱹᱨᱮ ᱥᱟᱢᱵᱲᱟᱣᱟ, ᱟᱡᱟᱜ ᱯᱷᱟᱥᱴ ᱠᱟᱹᱢᱤ ᱛᱟᱭ ᱚᱱᱟ᱾ ᱛᱚ ᱱᱚᱜᱼᱚᱭ ᱱᱚᱝᱠᱟ ᱜᱩᱨᱩ ᱫᱤᱵᱚᱥ ᱤᱫᱤ ᱠᱟᱛᱮᱱ ᱠᱟᱹᱡ ᱢᱮᱰᱟᱢ ᱥᱟᱛᱮᱜ ᱤᱧ ᱠᱟᱹᱡ ᱞᱟᱹᱭ ᱧᱚᱜ ᱠᱮᱜᱼᱟ᱾ ᱟᱨ ᱡᱟᱦᱟᱸ ᱜᱮ ᱛᱟᱵᱚᱱ ᱱᱟᱦᱟᱜ ᱟᱹᱛᱩ ᱫᱤᱥᱚᱢ ᱨᱮ ᱢᱮᱱᱟᱜ ᱵᱚᱱᱟ, ᱚᱞᱚᱜ ᱠᱟᱱᱟ ᱵᱚᱱ, ᱥᱴᱩᱰᱮᱱᱴ ᱠᱚ, ᱯᱟᱹᱴᱷᱩᱣᱟᱹ ᱠᱚ, ᱥᱤᱴᱤᱭᱟᱹ ᱠᱚ, ᱡᱚᱛᱚ ᱦᱚᱲ ᱜᱮ ᱱᱤᱱᱟᱹᱜ ᱵᱟᱰᱟᱭ ᱫᱚᱨᱠᱟᱨ᱾ ᱟᱹᱛᱩ ᱫᱤᱥᱚᱢ ᱨᱮᱫᱚ ᱟᱹᱰᱤᱜᱟᱱ ᱨᱮᱸᱜᱮᱡ ᱚᱨᱮᱡ ᱯᱟᱹᱴᱷᱩᱣᱟᱹ ᱠᱚ ᱢᱮᱱᱟᱜ ᱵᱚᱱ ᱜᱮᱭᱟ ᱡᱚᱛᱚ ᱜᱮ᱾ ᱟᱢ ᱡᱩᱫᱤ ᱫᱤᱱᱴᱟ ᱨᱮ, ᱢᱤᱫ ᱫᱤᱱ ᱨᱮ 7-8 ᱜᱷᱚᱱᱴᱟᱢ ᱫᱟᱬᱟᱱ ᱠᱟᱱᱟ, ᱮᱱᱠᱷᱟᱱ ᱫᱚ 1-2 ᱜᱷᱚᱱᱴᱟ ᱫᱚ ᱟᱢ ᱵᱮᱥ ᱞᱮᱠᱟ ᱯᱟᱲᱦᱟᱜ ᱢᱮ, ᱯᱟᱨᱯᱷᱮᱠᱴ ᱯᱟᱲᱦᱟᱜ ᱢᱮ, ᱪᱮᱫ ᱩᱛᱟᱹᱨ ᱢᱮ᱾ ᱮᱱᱠᱷᱟᱱ ᱫᱚ ᱟᱢ ᱡᱟᱦᱟᱸ ᱛᱤᱱᱟᱹᱜ ᱮᱢ ᱫᱟᱬᱟᱱ ᱨᱮᱦᱚᱸ ᱪᱮᱫ ᱟᱥᱚᱨ ᱵᱟᱭ ᱯᱟᱲᱟᱜᱼᱟ ᱯᱟᱲᱦᱟᱣ ᱪᱮᱛᱟᱱ ᱨᱮ᱾ ᱟᱨ ᱡᱩᱫᱤ ᱟᱢ ᱛᱮᱦᱮᱧᱮᱢ ᱫᱟᱬᱟᱱ ᱠᱟᱱᱟ, ᱫᱟᱬᱟ ᱜᱮᱢ ᱫᱟᱬᱟᱱ ᱠᱟᱱᱟ, ᱚᱞ ᱫᱚ ᱵᱟᱢ ᱚᱞᱚᱜ ᱠᱟᱱᱟ, ᱟᱫᱚᱢ ᱢᱮᱱᱟ ᱟᱹᱛᱩ ᱫᱤᱥᱚᱢ ᱨᱮᱫᱚ ᱛᱟᱦᱮᱸ ᱠᱟᱛᱮ ᱱᱚᱜᱼᱚᱭ ᱱᱚᱝᱠᱟ ᱜᱮ ᱦᱩᱭᱩᱜ ᱠᱟᱱᱟ, ᱯᱟᱲᱦᱟᱣ ᱥᱮᱫ ᱵᱟᱭ ᱢᱚᱱᱮᱜ ᱠᱟᱱᱟ᱾ ᱚᱱᱟ ᱫᱚ ᱱᱤᱡᱮᱨ ᱢᱚᱱᱮ ᱪᱮᱛᱟᱱ ᱨᱮ ᱠᱟᱛᱷᱟ ᱠᱟᱱᱟ᱾ ᱟᱨ ᱵᱟᱝᱠᱷᱟᱱ ᱢᱤᱢᱤᱫ ᱦᱚᱲ ᱫᱚᱵᱚᱱ ᱱᱚᱝᱠᱟᱭᱟ, ᱟᱹᱛᱩ ᱫᱤᱥᱚᱢ ᱨᱮᱫᱚ ᱟᱹᱰᱤ ᱦᱤᱸᱥᱟᱹ ᱦᱚᱲ ᱢᱮᱱᱟᱜ ᱠᱚᱣᱟ, ᱤᱧ ᱚᱞᱚᱜ ᱠᱟᱱ ᱛᱮᱠᱚ ᱦᱤᱸᱥᱟᱹᱧ ᱠᱟᱱᱟ, ᱵᱟᱹᱧ ᱪᱮᱫ ᱫᱟᱲᱮᱭᱟᱜ ᱠᱟᱱᱟ᱾ ᱱᱚᱣᱟ ᱠᱚᱫᱚ ᱠᱷᱟᱨᱟᱯ ᱩᱭᱦᱟᱹᱨ ᱠᱟᱱᱟ᱾ ᱟᱹᱛᱩ ᱫᱤᱥᱚᱢ ᱨᱮᱫᱚ ᱚᱱᱠᱟᱱ ᱦᱚᱲ ᱵᱟᱹᱱᱩᱜ ᱠᱚᱣᱟ᱾ ᱯᱷᱟᱥᱴ ᱱᱚᱣᱟ ᱩᱭᱦᱟᱹᱨ ᱯᱟᱲᱟᱜᱼᱟ ᱡᱮ ᱟᱹᱛᱩ ᱫᱤᱥᱚᱢ ᱨᱮᱫᱚ ᱡᱚᱛᱚ ᱦᱚᱲ ᱤᱧ ᱨᱮᱱ ᱵᱮᱥ ᱦᱚᱲ ᱠᱟᱱ ᱜᱮᱭᱟ ᱠᱚ᱾ ᱢᱤᱫ ᱫᱷᱟᱣ ᱦᱚᱸ ᱟᱞᱚᱢ ᱵᱷᱟᱹᱵᱤᱭᱟ ᱡᱮ ᱤᱧᱮ ᱦᱤᱸᱥᱟᱹᱧ ᱠᱟᱱᱟ ᱢᱮᱱᱛᱮ᱾ ᱟᱢ ᱡᱩᱫᱤ ᱚᱱᱟᱢ ᱩᱭᱦᱟᱹᱨ ᱠᱮᱜᱼᱟ, ᱮᱱᱠᱷᱟᱱ ᱫᱚ ᱟᱢ ᱡᱟᱦᱟᱸ ᱜᱮᱢ ᱪᱮᱥᱴᱟᱭᱮᱫᱼᱟ, ᱪᱮᱥᱴᱟ ᱨᱮᱫᱚ ᱵᱟᱭ ᱞᱟᱜᱟᱜ ᱛᱟᱢᱟ ᱚᱱᱟ ᱫᱚ᱾ ᱛᱟᱭᱚᱢ ᱫᱚ ᱚᱱᱟ ᱫᱚ ᱚᱱᱟ ᱨᱮᱜᱮ ᱪᱟᱞᱟᱜᱼᱟ, ᱦᱤᱸᱥᱟᱹᱧ ᱠᱟᱱᱟ ᱠᱚ, ᱵᱟᱹᱧ ᱜᱟᱱ ᱫᱟᱲᱮᱭᱟᱜ ᱠᱟᱱᱟ, ᱱᱚᱝᱠᱟᱜ ᱠᱟᱱᱟ, ᱱᱚᱝᱠᱟᱜ ᱠᱟᱱᱟ᱾ ᱛᱚ ᱚᱱᱮ ᱚᱱᱠᱟ ᱠᱟᱛᱷᱟ, ᱟᱢ ᱡᱩᱫᱤᱢ ᱴᱷᱤᱠᱟᱹᱭᱮᱫᱼᱟ ᱦᱤᱸᱥᱟᱹᱧ ᱠᱟᱱᱟ ᱠᱚ, ᱡᱟᱦᱟᱸ ᱞᱮᱠᱟ ᱢᱤᱫᱴᱤᱡ ᱡᱟᱝ ᱧᱩᱨ ᱞᱮᱱᱠᱷᱟᱱ ᱚᱛ ᱨᱮ ᱧᱩᱨᱩᱜᱼᱟ, ᱚᱱᱟ ᱡᱩᱫᱤ ᱡᱟᱦᱟᱱᱟᱜ ᱫᱷᱤᱨᱤ ᱛᱟᱱᱟᱜ ᱛᱮ ᱛᱮᱱ ᱮᱱᱠᱷᱟᱱ ᱫᱚ ᱚᱱᱟ ᱫᱚ ᱵᱟᱭ ᱫᱟᱨᱮᱜᱼᱟ᱾ ᱡᱩᱫᱤᱢ ᱴᱷᱤᱠᱟᱹᱭᱮᱫᱼᱟ ᱚᱱᱟ ᱡᱟᱝ ᱡᱩᱫᱤ ᱫᱷᱤᱨᱤ ᱛᱮ ᱛᱮᱱᱚᱜ ᱡᱚᱦᱚᱜ ᱜᱮ ᱡᱩᱫᱤ ᱯᱷᱚᱪᱚᱨ ᱩᱰᱩᱠ ᱠᱟᱱᱟᱭ, ᱮᱱᱠᱷᱟᱱ ᱫᱚ ᱩᱱᱤ ᱫᱚ ᱮᱴᱟᱜ ᱡᱟᱭᱜᱟ ᱨᱮ ᱫᱟᱨᱮ ᱫᱟᱲᱮᱭᱟᱜ ᱜᱮᱭᱟ᱾ ᱛᱚ ᱚᱱᱟ ᱡᱟᱝ ᱞᱮᱠᱟ ᱜᱮ ᱟᱢ ᱦᱚᱸ, ᱟᱢᱮᱢ ᱴᱷᱤᱠᱟᱹᱭᱟ ᱡᱩᱫᱤ ᱦᱚᱲ ᱤᱧ ᱠᱚ ᱦᱤᱸᱥᱟᱹᱧ ᱠᱟᱱᱟ, ᱵᱟᱝᱠᱷᱟᱱ ᱤᱧᱟᱹᱜ ᱠᱟᱹᱢᱤ ᱨᱮ ᱵᱟᱫᱷᱟ ᱮᱢ ᱥᱟᱱᱟᱭᱮᱫ ᱠᱚᱣᱟ, ᱛᱚ ᱴᱷᱤᱠ ᱜᱮᱭᱟ, ᱚᱱᱟ ᱨᱮ ᱦᱚᱥᱛᱚᱠᱷᱮᱯ ᱵᱟᱝ ᱮᱢ ᱠᱟᱛᱮ ᱚᱱᱟ ᱡᱟᱝ ᱞᱮᱠᱟ ᱜᱮ ᱛᱮᱱᱚᱜ ᱢᱟᱲᱟᱝ ᱨᱮ ᱟᱢ ᱫᱚ ᱱᱚᱝᱠᱟ ᱛᱮᱱ ᱚᱪᱚᱜ ᱢᱮ, ᱡᱮᱢᱛᱤ ᱯᱷᱚᱪᱚᱨᱚᱜ ᱢᱮ, ᱯᱩᱨᱟᱹ ᱫᱚ ᱟᱞᱚᱢ ᱛᱮᱱ ᱠᱟᱛᱮ ᱫᱚ ᱟᱞᱚᱢ ᱥᱮᱭᱟᱜᱼᱟ᱾ ᱛᱚ ᱱᱚᱜᱼᱚᱭ ᱱᱚᱝᱠᱟ ᱤᱧᱟᱹᱜ ᱥᱚᱱᱫᱮᱥ ᱛᱟᱵᱚᱱ ᱛᱟᱦᱮᱱ ᱠᱟᱱᱟ᱾ ᱟᱨ ᱱᱚᱣᱟ ᱠᱚ ᱢᱮᱱ ᱠᱟᱛᱮᱱ ᱜᱮ ᱵᱤᱥᱛᱤ ᱵᱟᱹᱧ ᱡᱤᱞᱤᱧᱮᱜᱼᱟ ᱵᱷᱤᱰᱤᱭᱳ᱾ ᱛᱮᱦᱮᱧᱟᱜ ᱜᱩᱨᱩ ᱫᱤᱵᱚᱥ ᱨᱮ ᱱᱤᱱᱟᱹᱜ ᱤᱧᱟᱹᱜ ᱥᱚᱱᱫᱮᱥ ᱛᱟᱦᱮᱱ ᱠᱟᱱᱟ ᱥᱤᱴᱤᱭᱟᱹ ᱠᱚ ᱪᱮᱛᱟᱱ ᱨᱮ, ᱯᱟᱹᱴᱷᱩᱣᱟᱹ ᱠᱚ ᱪᱮᱛᱟᱱ ᱨᱮ, ᱥᱴᱩᱰᱮᱱᱴ ᱠᱚ ᱪᱮᱛᱟᱱ ᱨᱮ᱾ ᱟᱨ ᱛᱮᱦᱮᱧᱟᱜ ᱜᱩᱨᱩ ᱫᱤᱵᱚᱥ ᱞᱮᱠᱟᱛᱮ ᱤᱧ ᱯᱟᱥᱴᱟ ᱥᱮᱫ ᱠᱷᱚᱱ ᱥᱟᱱᱟᱢ ᱯᱟᱹᱴᱷᱩᱣᱟᱹ ᱠᱚᱣᱟᱜ ᱱᱟᱯᱟᱭ ᱦᱩᱭᱩᱜ ᱢᱟ, ᱵᱷᱟᱹᱞᱟᱹᱭ ᱦᱩᱭᱩᱜ ᱢᱟ, ᱟᱨ ᱟᱹᱰᱤ ᱢᱟᱲᱟᱝ ᱥᱮᱫ ᱠᱚ ᱞᱟᱦᱟ ᱫᱟᱲᱮᱭᱟᱜ ᱢᱟ᱾ ᱛᱚ ᱱᱚᱰᱮ ᱜᱮᱞᱤᱧ ᱢᱩᱪᱟᱹᱫ ᱠᱟᱜ ᱠᱟᱱᱟ᱾ ᱥᱟᱱᱟᱢ ᱠᱚ ᱡᱚᱦᱟᱨ᱾ ᱡᱚᱦᱟᱨ ᱜᱮ᱾